ᱪᱤᱠᱟᱹ ᱞᱟᱹᱜᱤᱫ ᱵᱟᱵᱟ? ᱦᱟᱱᱟ ᱜᱟᱢ ᱦᱚᱸ ᱪᱟᱢ ᱧᱩ ᱞᱟᱹᱜᱤᱫ, ᱦᱟᱱᱟ ᱪᱟᱢ᱾ ᱦᱮᱸ? ᱪᱟᱵᱟ ᱠᱟᱜ ᱧᱩ᱾ ᱟᱹᱜᱩ ᱞᱮ ᱪᱟᱞᱟᱜ ᱠᱟᱱᱟ᱾ ᱟᱫᱚ ᱦᱚᱸᱜᱼᱚᱭ ᱱᱤᱛᱚᱜ ᱱᱚᱰᱮ ᱦᱚᱨ ᱨᱮᱞᱮ ᱛᱤᱸᱜᱩ ᱟᱠᱟᱱᱟ᱾ ᱠᱤᱪᱷᱩ ᱵᱟᱵᱟ ᱯᱮᱢᱯᱟᱥ ᱦᱚᱨᱚᱜ ᱦᱚᱪᱚ ᱦᱩᱭᱩᱜ ᱠᱟᱱᱟ, ᱴᱷᱤᱠ ᱜᱮᱭᱟ᱾ ᱟᱨ ᱦᱚᱨ ᱨᱮ ᱠᱤᱨᱤᱧ ᱫᱟᱨᱟ ᱦᱩᱭ ᱠᱟᱱᱟ ᱫᱚᱠᱟᱱ ᱨᱮ, ᱴᱷᱤᱠ ᱜᱮᱭᱟ᱾ ᱟᱫᱚ ᱦᱚᱸᱜᱼᱚᱭ ᱧᱮᱞ ᱫᱟᱯᱮ ᱱᱚᱰᱮ ᱫᱚ, ᱱᱚᱰᱮ ᱫᱚ ᱵᱨᱤᱡᱽ ᱠᱟᱱᱟ, ᱦᱮᱸ ᱥᱮ᱾ ᱟᱨ ᱧᱮᱞ ᱫᱟᱯᱮ ᱛᱚ, ᱱᱚᱣᱟ ᱫᱚ ᱠᱮᱞᱮᱱ, ᱥᱮᱬᱟ ᱠᱮᱞᱮᱱ, ᱡᱟᱦᱟᱸ ᱡᱷᱟᱲᱟ ᱜᱟᱹᱰᱭᱟᱹ ᱠᱮᱞᱮᱱ ᱠᱟᱱᱟ, ᱦᱮᱸ ᱥᱮ᱾ ᱴᱷᱤᱠ ᱜᱮᱭᱟ, ᱢᱟ ᱛᱟᱦᱚᱞᱮ ᱚᱠᱟᱨᱮ ᱠᱟᱱᱴᱷᱟᱲ ᱟᱹᱜᱩ ᱪᱟᱞᱟᱜ ᱦᱩᱭᱩᱜ ᱠᱟᱱᱟ, ᱡᱮᱦᱮᱛᱩ ᱟᱢᱵᱟᱵᱚᱛᱤ ᱯᱚᱨᱚᱵᱽ ᱦᱤᱡᱩᱜ ᱠᱟᱱᱟ ᱥᱮ, ᱟᱹᱰᱤ ᱪᱮᱦᱨᱟ ᱫᱷᱟᱨᱟ ᱜᱮ ᱡᱚᱢ ᱦᱩᱭᱩᱜᱼᱟ ᱟᱨ ᱟᱯᱮ ᱠᱚᱦᱚᱸ ᱦᱟᱹᱴᱤᱧ ᱦᱩᱭᱩᱜᱼᱟ᱾ ᱴᱷᱤᱠ ᱜᱮᱭᱟ, ᱪᱚ ᱚᱠᱟᱨᱮ ᱟᱹᱜᱩ ᱞᱮ ᱪᱟᱞᱟᱜ ᱠᱟᱱᱟ ᱟᱨ ᱛᱤᱱᱟᱹᱜ ᱞᱮ ᱟᱹᱜᱩᱭᱮᱫᱟ, ᱛᱟᱦᱚᱞᱮ ᱧᱮᱞ ᱛᱟᱵᱚᱱ ᱯᱮ ᱦᱟᱸᱜ, ᱦᱮᱸ ᱥᱮ᱾ ᱱᱚᱰᱮ ᱵᱟᱹᱵᱩ ᱯᱮᱢᱯᱟᱥ ᱦᱚᱨᱚᱜ ᱦᱩᱭᱩᱜ ᱠᱟᱱᱟ ᱟᱨ ᱱᱚᱜᱼᱚᱭ ᱦᱚᱨᱚᱜ ᱞᱮᱠᱷᱟᱱ ᱜᱮᱞᱮ ᱟᱞᱮ ᱫᱚ ᱜᱟᱹᱰᱤ ᱞᱮ ᱫᱮᱡᱚᱜᱼᱟ᱾ ᱦᱚᱸᱜᱼᱚᱭ ᱱᱤᱛᱚᱜ ᱫᱚ ᱠᱟᱱᱴᱷᱟᱲ ᱟᱹᱜᱩ ᱞᱮ ᱪᱟᱞᱟᱣ ᱩᱛᱟᱹᱨᱚᱜ ᱠᱟᱱᱟ, ᱜᱟᱹᱰᱤ ᱨᱮᱞᱮ ᱫᱮᱡ ᱟᱠᱟᱱᱟ᱾ ᱟᱨ ᱱᱚᱣᱟ ᱠᱮᱞᱮᱱ ᱯᱟᱨᱚᱢ ᱞᱮᱠᱷᱟᱱ ᱜᱮᱞᱮ ᱥᱮᱴᱮᱨᱟ ᱦᱟᱸᱜ ᱡᱟᱦᱟᱸ ᱨᱮ ᱠᱟᱱᱴᱷᱟᱲ ᱟᱹᱜᱩ ᱞᱮ ᱪᱟᱞᱟᱜ ᱠᱟᱱᱟ᱾ ᱟᱠᱟ ᱞᱮ ᱪᱟᱞᱟᱜ ᱠᱟᱱᱟ, ᱪᱚᱞᱚ ᱛᱟᱦᱚᱞᱮ ᱧᱮᱞ ᱛᱟᱵᱚᱱ ᱯᱮ᱾ ᱦᱳᱭ, ᱟᱨ ᱱᱤᱛᱚᱜ ᱫᱚᱵᱚᱱ ᱧᱮᱞ ᱮᱫᱟ, ᱱᱚᱰᱮ ᱞᱮ ᱥᱮᱴᱮᱨ ᱮᱫᱟ᱾ ᱨᱮᱰᱤ ᱟᱨ ᱠᱟᱱᱴᱷᱟᱲ ᱦᱟᱸᱜ ᱤᱫᱤ ᱦᱩᱭᱩᱜ ᱞᱟᱹᱜᱤᱫᱼᱟ᱾ ᱵᱟᱵᱟ ᱨᱮ, ᱱᱚᱛᱮ ᱦᱤᱡᱩᱜ ᱢᱮ, ᱧᱩᱨᱩᱜ ᱟᱢ᱾ ᱦᱤᱡᱩᱜ ᱢᱮ᱾ ᱵᱟᱵᱟ ᱨᱮ, ᱫᱮᱞᱟ ᱦᱤᱡᱩᱜ ᱢᱮ᱾ ᱟᱪᱪᱷᱟ, ᱠᱟᱹᱴᱤᱡ ᱴᱟᱴᱟᱭ ᱢᱮ ᱚᱸᱰᱮ ᱠᱷᱚᱱᱟᱜ ᱜᱮ᱾ ᱡᱟᱦᱟᱸ ᱨᱮ ᱠᱟᱱᱴᱷᱟᱲ ᱟᱹᱜᱩ ᱞᱮ ᱦᱮᱡ ᱟᱠᱟᱱᱟ, ᱟᱨ ᱱᱩᱭ ᱫᱚᱯᱮ ᱧᱮᱞᱮ ᱠᱟᱱᱟ, ᱩᱱᱤ ᱟᱞᱮ ᱵᱟᱹᱦᱩᱭᱤᱡ ᱢᱟᱹᱭ᱾ ᱟᱹᱰᱤ ᱪᱮᱦᱨᱟ᱾ ᱱᱤᱛᱚᱜ ᱫᱚ ᱠᱟᱱᱴᱷᱟᱲ ᱛᱤᱭᱳᱜ ᱞᱮ ᱪᱷᱩᱴᱟᱹᱣ ᱟᱠᱟᱱᱟ᱾ ᱟᱨ ᱠᱟᱱᱴᱷᱟᱲ ᱫᱟᱨᱮ ᱫᱚ ᱟᱹᱰᱤ ᱩᱥᱩᱞ ᱜᱮᱭᱟ᱾ ᱟᱫᱚ ᱱᱚᱰᱮ ᱢᱤᱫᱴᱮᱱ ᱜᱤᱫᱽᱨᱟᱹ ᱫᱮᱡ ᱦᱚᱪᱚ ᱦᱩᱭ ᱠᱟᱱᱟ᱾ ᱟᱨ ᱱᱚᱜᱼᱚᱭ ᱠᱟᱱᱴᱷᱟᱲ ᱪᱮᱫᱠᱟ ᱞᱮ ᱟᱬᱜᱚᱭᱮᱫᱟ ᱵᱟᱵᱮᱨ ᱛᱮ, ᱠᱟᱹᱴᱤᱡ ᱠᱟᱭᱫᱟ ᱠᱟᱛᱮ ᱞᱮ ᱟᱬᱜᱚᱭᱮᱫᱟ᱾ ᱱᱚᱜᱼᱚᱭ ᱧᱮᱞ ᱯᱮ, ᱟᱨᱠᱤ ᱵᱟᱵᱟ, ᱥᱟᱵ ᱯᱮᱭᱟ, ᱥᱟᱵ ᱯᱮᱭᱟ᱾ ᱱᱚᱜᱼᱚᱭ ᱠᱟᱱᱴᱷᱟᱲ ᱧᱮᱞ ᱫᱟᱯᱮ ᱛᱚ, ᱟᱬᱜᱚ ᱦᱩᱭ ᱠᱟᱱᱟ᱾ ᱳᱨᱮ ᱵᱟᱯᱨᱮ, ᱱᱤᱛᱚᱜ ᱛᱟᱨᱟᱥᱤᱧ ᱜᱚᱫ ᱟᱠᱟᱱᱟ, ᱱᱤᱛᱚᱜ ᱚᱲᱟᱜ ᱞᱮ ᱪᱟᱞᱟᱜ ᱞᱟᱹᱜᱤᱫᱼᱟ᱾ ᱟᱨ ᱮᱛᱚ ᱦᱚᱭ ᱫᱟᱜ ᱨᱟᱠᱟᱵ ᱟᱠᱟᱫᱟᱭ ᱵᱟᱝᱟ, ᱱᱚᱣᱟ ᱩᱞ ᱫᱟᱨᱮ ᱨᱮ ᱠᱩᱴᱷᱤᱱ ᱩᱞ ᱡᱚᱜ ᱜᱮᱭᱟ᱾ ᱦᱚᱸᱜᱼᱚᱭ ᱯᱮ ᱧᱮᱞ ᱫᱟ, ᱟᱨ ᱱᱤᱛᱚᱜ ᱫᱚ ᱫᱚᱠᱟᱱ ᱨᱮᱞᱮ ᱵᱚᱞᱚ ᱠᱟᱫᱟ᱾ ᱢᱚᱱᱮᱭᱮᱫ ᱛᱟᱦᱮᱸ ᱤᱧ ᱡᱮ ᱛᱤᱨᱮᱞᱮ ᱨᱩᱣᱟᱹᱲᱟ, ᱟᱨ ᱫᱚᱠᱟᱱ ᱨᱮ ᱵᱚᱞᱚ ᱠᱟᱛᱮ ᱞᱟᱹᱰᱩ ᱟᱨᱠᱤ ᱠᱤᱪᱷᱩ ᱱᱟᱥᱛᱟ ᱦᱩᱭᱩᱜᱼᱟ᱾ ᱦᱚᱸᱜᱼᱚᱭ ᱯᱮ ᱧᱮᱞ ᱫᱟ, ᱛᱚ ᱤᱧ ᱫᱚ ᱪᱟᱯᱟᱴᱤ ᱯᱚᱨᱚᱴᱟ ᱠᱚ ᱫᱚᱢᱮᱧ ᱠᱩᱥᱤᱭᱟᱜ ᱜᱮᱭᱟ, ᱛᱚ ᱫᱚᱢᱮ ᱡᱚᱢ ᱵᱩᱡᱷᱟᱹᱣᱤᱧ ᱜᱮᱭᱟ᱾ ᱟᱨ ᱡᱚᱢ ᱢᱟᱭ ᱡᱚᱢ ᱫᱟ ᱮᱠᱞᱟ ᱜᱮ, ᱠᱤᱱᱛᱩ ᱦᱩᱰᱤᱧ ᱵᱟᱵᱟ ᱫᱚ ᱡᱟᱹᱯᱤᱫ ᱠᱟᱫᱟᱭ ᱡᱚᱢ ᱴᱟᱭᱤᱢ ᱠᱷᱟᱱ ᱜᱮ᱾ ᱤᱧ ᱫᱚ ᱡᱚᱢ ᱦᱩᱭ ᱜᱚᱫ ᱠᱟᱹᱫᱤᱧ, ᱟᱫᱚ ᱡᱚᱢ ᱦᱩᱭ ᱠᱟᱛᱮ ᱫᱩᱲᱩᱵ ᱦᱩᱭ ᱠᱟᱱᱟ᱾ ᱪᱚᱞᱚ ᱡᱚᱢ ᱦᱚᱫ ᱢᱮ ᱪᱚ᱾ ᱛᱤᱨᱮᱢ ᱡᱚᱢᱟ, ᱛᱤᱨᱮᱢ ᱫᱟᱹᱛᱟᱹᱱᱤᱜᱼᱟ? ᱛᱮᱦᱮᱧ ᱫᱚ ᱟᱢᱵᱟᱵᱚᱛᱤ ᱯᱚᱨᱚᱵᱽ, ᱠᱟᱱᱴᱷᱟᱲ ᱡᱚᱢ ᱦᱩᱭᱩᱜᱼᱟ ᱥᱮ? ᱦᱚᱸᱜᱼᱚᱭ ᱱᱤᱛᱚᱜ ᱫᱚᱯᱮ ᱧᱮᱞ ᱫᱟ, ᱟᱨ ᱱᱤᱛᱚᱜ ᱫᱚᱧ ᱦᱩᱛᱩᱢ ᱦᱮᱡ ᱟᱠᱟᱱᱟ᱾ ᱦᱮᱸ, ᱛᱚ ᱠᱟᱱᱴᱷᱟᱲ ᱡᱚᱢ ᱦᱩᱭᱩᱜ ᱞᱟᱹᱜᱤᱫᱼᱟ᱾ ᱪᱚᱞᱚ ᱛᱚᱵᱮ ᱠᱷᱟᱱ ᱡᱚᱢ ᱞᱮᱜᱮ ᱵᱚᱱ᱾ ᱱᱚᱜᱼᱚᱭ ᱱᱤᱛᱚᱜ ᱫᱚ ᱠᱟᱱᱴᱷᱟᱲ ᱞᱮ ᱵᱚᱜᱚᱡ ᱮᱫᱟ, ᱟᱨ ᱵᱚᱜᱚᱡ ᱠᱟᱛᱮ ᱯᱩᱨᱟᱹ ᱡᱚᱢ ᱦᱩᱭᱩᱜᱼᱟ, ᱯᱩᱨᱟᱹ ᱛᱟᱜᱽᱲᱟ᱾ ᱵᱟᱵᱟ, ᱤᱧᱤᱡ ᱦᱩᱰᱤᱧ ᱵᱟᱵᱟ ᱢᱟ ᱞᱟᱦᱟ ᱨᱮ ᱫᱩᱲᱩᱵ ᱵᱚᱸᱜᱟ ᱠᱮᱫ ᱫᱚ ᱫᱤᱫᱤ᱾ ᱚᱱᱟ ᱫᱚ ᱚᱱᱟ ᱫᱚ ᱵᱟᱝ, ᱠᱟᱱᱴᱷᱟᱲ ᱵᱚᱸᱜᱟ᱾ ᱠᱟᱱᱴᱷᱟᱲ ᱫᱚ ᱵᱚᱸᱜᱟ᱾ ᱦᱟᱯᱮ, ᱵᱚᱸᱜᱟᱭ ᱯᱟᱥᱮ᱾ ᱟᱭᱨᱤ ᱵᱚᱸᱜᱟ ᱥᱮ? ᱦᱳᱭ, ᱪᱟᱵᱟ᱾ ᱟᱭᱨᱤ ᱵᱟᱹᱞᱤᱧ ᱡᱚᱢ ᱞᱮᱜᱮ᱾ ᱪᱟᱴᱱᱤ ᱫᱟᱫᱩ ᱞᱩᱛᱩᱨ ᱯᱚᱴᱟᱜ ᱛᱟᱢᱟᱭ᱾ ᱵᱮᱞᱮ ᱢᱮ, ᱫᱟᱫᱩ ᱵᱮᱞᱮ ᱢᱮ᱾ ᱱᱤᱛᱚᱜ ᱫᱚ ᱦᱩᱛᱩᱢ ᱯᱷᱟᱨᱪᱟ ᱠᱟᱛᱮ ᱱᱚᱜᱼᱚᱭ ᱠᱟᱱᱴᱷᱟᱲ ᱵᱮᱞᱮ ᱡᱚᱢ ᱦᱩᱭᱩᱜ ᱠᱟᱱᱟ᱾ ᱦᱳᱭ, ᱯᱮ ᱧᱮᱞ ᱫᱟ᱾ ᱠᱩᱨᱤ? ᱟᱨ ᱤᱧᱟᱹᱜ ᱩᱞ ᱫᱚ ᱱᱚᱣᱟ ᱜᱮ? ᱱᱚᱜᱼᱚᱭ ᱡᱚᱢ ᱦᱩᱭᱩᱜ ᱠᱟᱱᱟ᱾ ᱤᱧ ᱫᱚ ᱠᱟᱱᱴᱷᱟᱲ ᱫᱚ ᱵᱮᱥᱤ ᱵᱟᱹᱧ ᱡᱚᱢ ᱜᱮᱭᱟ, ᱠᱟᱱᱴᱷᱟᱲ ᱡᱟᱝ ᱵᱮᱥᱤᱧ ᱡᱚᱢᱟ᱾ ᱡᱟᱝ ᱜᱮ ᱦᱩᱰᱤᱧ ᱠᱷᱚᱱ ᱫᱚᱢᱮᱧ ᱠᱩᱥᱤᱭᱟᱜᱼᱟ, ᱟᱨ ᱡᱟᱝ ᱫᱚ ᱟᱹᱰᱤ ᱜᱤᱧ ᱠᱩᱥᱤᱭᱟᱜᱼᱟ, ᱚᱱᱟᱜᱮ ᱡᱟᱹᱥᱛᱤᱧ ᱡᱚᱢᱟ᱾ ᱟᱨ ᱦᱚᱸᱜᱼᱚᱭ ᱪᱮᱠᱟᱢ ᱡᱚᱢ ᱫᱟ? ᱠᱤᱥᱟᱱᱮ ᱡᱚᱢ ᱫᱟ ᱠᱷᱟᱹᱡᱟᱹᱲᱤ᱾ ᱫᱮᱠᱷᱤ᱾ ᱠᱟᱱᱴᱷᱟᱲᱮ ᱡᱚᱢ ᱫᱟ᱾ ᱦᱳᱴᱮᱞ ᱫᱚ ᱪᱮᱫ ᱵᱚᱱ ᱤᱫᱤ? ᱪᱮᱫ? ᱡᱚᱢ ᱞᱮ ᱪᱷᱩᱴᱟᱹᱣ ᱠᱟᱱᱟ᱾ ᱡᱚᱢ ᱞᱮ ᱪᱷᱩᱴᱟᱹᱣ ᱠᱟᱱᱟ ᱦᱟᱯᱮ᱾ ᱟᱨ ᱱᱚᱛᱮ ᱤᱧ ᱢᱟ ᱟᱱᱟᱡᱽ ᱦᱟᱛᱟᱣ ᱪᱟᱞᱟᱜ ᱠᱟᱱᱟ, ᱰᱟᱸᱰᱟ ᱠᱚ ᱦᱟᱹᱥᱩᱭ ᱠᱟᱱᱟ ᱛᱚ, ᱠᱟᱴᱟ ᱠᱚ᱾ ᱮᱭ ᱠᱟᱨᱚᱱ ᱛᱮ ᱦᱚᱸᱜᱼᱚᱭ ᱯᱮ ᱧᱮᱞᱮᱫ ᱜᱮᱭᱟ ᱛᱚ᱾ ᱱᱚᱜᱼᱚᱭ ᱪᱮᱫᱠᱟᱭ ᱛᱟᱲᱟᱢ ᱮᱫᱟ᱾ ᱜᱟᱹᱱᱫᱷᱟᱹᱨᱤ ᱠᱷᱟᱰᱟ ᱦᱟᱛᱟᱣ ᱠᱟᱫᱟᱭ᱾ ᱜᱟᱹᱱᱫᱷᱟᱹᱨᱤ ᱠᱷᱟᱰᱟ ᱫᱚ ᱤᱧ ᱫᱚ ᱫᱚᱢᱮᱧ ᱠᱩᱥᱤᱭᱟᱜ ᱜᱮᱭᱟ᱾ ᱠᱟᱴᱟ ᱠᱚ ᱦᱟᱹᱥᱩ ᱠᱷᱟᱹᱛᱤᱨ ᱵᱮᱥᱤ ᱡᱷᱟᱹᱞ ᱫᱚ ᱵᱟᱭ ᱛᱟᱲᱟᱢ ᱫᱟᱲᱮᱭᱟᱜ ᱜᱮᱭᱟ᱾ ᱚᱲᱟᱜ ᱠᱚᱨᱮ ᱜᱮ ᱦᱩᱰᱤᱧ ᱢᱟ ᱠᱟᱱᱟᱭ᱾ ᱟᱨ ᱛᱮᱦᱮᱧ ᱪᱮᱫ ᱠᱚᱞᱮ ᱩᱛᱩ ᱠᱟᱫᱟ ᱟᱢᱵᱟᱵᱚᱛᱤ ᱞᱮᱠᱟᱱ ᱫᱤᱱ ᱨᱮ? ᱟᱨ ᱠᱚᱴᱷᱤᱱ ᱥᱤᱵᱤᱞ ᱜᱮ, ᱧᱮᱞ ᱯᱮ᱾ ᱱᱚᱜᱼᱚᱭ ᱱᱚᱣᱟ ᱫᱚ ᱥᱤᱢ ᱡᱤᱞ ᱞᱮᱴᱚ ᱠᱟᱱᱟ, ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱟᱨ ᱱᱚᱣᱟ ᱫᱚ ᱦᱟᱹᱠᱩ ᱵᱚᱦᱚᱜ ᱠᱚᱞᱮ ᱜᱷᱚᱱᱴᱚ ᱠᱟᱫᱟ, ᱦᱚᱸᱜᱼᱚᱭ ᱜᱟᱹᱱᱫᱷᱟᱹᱨᱤ ᱠᱷᱟᱰᱟ ᱠᱚ᱾ ᱟᱨ ᱱᱚᱛᱮ ᱨᱮᱫᱚ ᱢᱮᱱᱟᱜ ᱟᱠᱟᱫᱟ ᱦᱚᱸᱜᱼᱚᱭ ᱦᱟᱹᱠᱩ ᱯᱤᱥ, ᱟᱹᱞᱩ ᱩᱛᱩ, ᱦᱟᱹᱠᱩ ᱩᱛᱩ᱾ ᱟᱹᱰᱤ ᱪᱮᱦᱨᱟ ᱫᱷᱟᱨᱟ ᱜᱮ ᱧᱮᱞᱚᱜ ᱠᱟᱱᱟ, ᱠᱩᱴᱷᱤᱱ ᱥᱤᱵᱤᱞ ᱠᱟᱱᱟ᱾ ᱤᱧ ᱟᱭᱳ ᱛᱟᱞᱮ ᱫᱟᱠᱟ ᱡᱚᱢ ᱞᱮ ᱫᱩᱲᱩᱵ ᱟᱠᱟᱱᱟ᱾ ᱴᱷᱚᱠᱟᱣᱱᱟ, ᱴᱷᱚᱠᱟᱣᱱᱟ ᱵᱟᱵᱟ᱾ ᱱᱚᱜᱼᱚᱭ ᱱᱤᱛᱚᱜ ᱫᱚ ᱫᱟᱠᱟ ᱡᱚᱢ ᱦᱩᱭ ᱠᱟᱱᱟ, ᱦᱩᱭ ᱠᱟᱛᱮ ᱱᱤᱛᱚᱜ ᱰᱟᱝᱨᱟ ᱟᱹᱜᱩ ᱪᱟᱞᱟᱣ ᱦᱩᱭᱩᱜ ᱠᱟᱱᱟ᱾ ᱟᱨ ᱰᱟᱝᱨᱟ ᱟᱹᱜᱩ ᱠᱟᱛᱮ ᱪᱮᱫ ᱭᱟ? ᱯᱤᱴᱷᱟᱹᱭᱟᱢ? ᱦᱳᱭ᱾ ᱟᱪᱪᱷᱟ, ᱰᱟᱝᱨᱟ ᱟᱹᱜᱩ ᱦᱮᱡ ᱠᱟᱛᱮ ᱦᱟᱸᱜ ᱯᱤᱴᱷᱟᱹᱭ ᱞᱟᱹᱜᱤᱫ ᱟᱭ᱾ ᱟᱨ ᱪᱮᱫᱠᱟ ᱯᱤᱴᱷᱟᱹᱭ ᱞᱟᱹᱜᱤᱫ ᱟᱭ ᱦᱟᱸᱜ ᱧᱮᱞ ᱛᱟᱵᱚᱱ ᱯᱮ ᱦᱟᱸᱜ ᱥᱮ, ᱦᱮᱸ ᱥᱮ᱾ ᱦᱚᱸᱜᱼᱚᱭ ᱱᱤᱛᱚᱜ ᱯᱮ ᱧᱮᱞ ᱮᱫᱟ ᱮᱠᱫᱚᱢ ᱰᱟᱝᱨᱤ ᱰᱟᱹᱦᱤ ᱞᱤᱧ ᱛᱤᱭᱳᱜ ᱠᱟᱫᱟ, ᱰᱟᱝᱨᱤ ᱤᱫᱤ ᱞᱤᱧ ᱦᱮᱡ ᱟᱠᱟᱱ ᱫᱚ ᱦᱮᱸ᱾ ᱱᱩᱠᱩ ᱱᱚᱣᱟ ᱠᱚᱨᱮ ᱪᱤᱲᱭᱟᱹ ᱢᱮᱱᱟᱜ ᱠᱚᱣᱟ᱾ ᱟᱫᱚ ᱪᱚ ᱤᱫᱤ ᱠᱟᱛᱮ ᱥᱚᱡᱷᱮ ᱚᱲᱟᱜ ᱨᱮᱵᱚᱱ ᱯᱤᱴᱷᱟᱹ ᱞᱟᱴᱷᱟᱭᱟ᱾ ᱛᱮᱦᱮᱧ ᱫᱚ ᱟᱢᱵᱟᱵᱚᱛᱤ᱾ ᱫᱚᱥᱟᱨ ᱯᱤᱴᱷᱟᱹ ᱠᱚ, ᱟᱢᱵᱟᱵᱚᱛᱤ ᱫᱚᱥᱟᱨ ᱯᱤᱴᱷᱟᱹ ᱵᱟᱥᱠᱮ ᱠᱚᱞᱮ ᱡᱚᱢ ᱮᱫᱟ, ᱱᱚᱜᱼᱚᱭ ᱞᱚᱞᱚᱭ ᱫᱟᱞᱮ᱾ ᱟᱨ ᱱᱚᱛᱮ ᱨᱮ ᱟᱨ ᱱᱚᱛᱮ ᱨᱮ ᱤᱧ ᱟᱭᱳ ᱢᱮᱱᱟᱜ ᱟᱠᱟᱫᱮᱭᱟ ᱟᱨ ᱠᱤᱥᱟᱱ ᱠᱤᱱ ᱫᱩᱲᱩᱵ ᱟᱠᱟᱱᱟ, ᱠᱷᱟᱹᱡᱟᱹᱲᱤ ᱠᱤᱱ ᱡᱚᱢ ᱮᱫᱟ᱾ ᱱᱚᱜᱼᱚᱭ ᱢᱟ ᱡᱚᱢ ᱫᱟᱭ ᱟᱭᱳ ᱠᱷᱟᱹᱡᱟᱹᱲᱤ᱾ ᱱᱚᱛᱮ ᱨᱮ ᱪᱩᱱᱩ᱾ ᱫᱟᱠᱟ ᱱᱤᱛᱚᱜ ᱨᱮ ᱵᱟᱝ ᱡᱚᱢ ᱦᱩᱭᱩᱜᱼᱟ ᱛᱚ, ᱮᱭ ᱠᱟᱨᱚᱱ ᱛᱮ ᱱᱤᱛᱚᱜ ᱫᱚ ᱠᱤᱪᱷᱩ ᱱᱟᱥᱛᱟ ᱵᱟᱲᱟ ᱦᱩᱭᱩᱜ ᱠᱟᱱᱟ᱾ ᱟᱨ ᱤᱧ ᱫᱚ ᱨᱚᱦᱚᱲ ᱯᱤᱴᱷᱟᱹ ᱱᱚᱛᱮ ᱨᱮ ᱞᱚᱞᱚᱜ ᱠᱟᱱᱟ, ᱨᱚᱦᱚᱲ ᱯᱤᱴᱷᱟᱹᱧ ᱡᱚᱢᱟ᱾ ᱨᱚᱦᱚᱲ ᱯᱤᱴᱷᱟᱹ ᱠᱟᱹᱴᱤᱡ ᱡᱚᱢ ᱦᱩᱭ ᱞᱮᱱ ᱜᱮ᱾ ᱟᱹᱰᱤ ᱛᱟᱜᱽᱲᱟ ᱜᱮ ᱥᱤᱵᱤᱞ ᱠᱟᱱᱟ ᱨᱚᱦᱚᱲ ᱯᱤᱴᱷᱟᱹ ᱛᱮᱦᱮᱧ ᱟᱢᱵᱟᱵᱚᱛᱤ ᱵᱟᱥᱠᱮ᱾ ᱦᱚᱞᱟ ᱛᱚ ᱯᱤᱴᱷᱟᱹ ᱦᱩᱭ ᱠᱟᱱᱟ, ᱦᱚᱞᱟ ᱡᱚᱢ ᱦᱩᱭ ᱠᱟᱱᱟ᱾ ᱵᱟᱥᱠᱮ ᱫᱚ ᱟᱹᱰᱤ ᱛᱟᱜᱽᱲᱟ ᱜᱮ ᱵᱩᱡᱷᱟᱹᱜ ᱠᱟᱱᱟ, ᱟᱨᱚ ᱨᱟᱯᱟᱜ ᱦᱩᱭ ᱠᱟᱱᱟ ᱥᱮ᱾